ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱵᱟᱲᱟᱭᱟ ᱢᱟᱫᱽᱫᱷᱚᱢᱤᱠ ᱨᱮᱱᱟᱜ ᱨᱮᱡᱟᱞᱴ ᱟᱣᱩᱴ ᱠᱟᱱᱟ, HS ᱨᱮᱱᱟᱜ ᱦᱚᱸ ᱨᱮᱡᱟᱞᱴ ᱟᱣᱩᱴ ᱮᱱᱟ 8 ᱛᱟᱹᱨᱤᱠᱷ ᱨᱮ᱾ ᱟᱫᱚ ᱟᱵᱚ ᱥᱟᱱᱛᱟᱲ ᱠᱩᱲᱤ ᱜᱤᱫᱽᱨᱟᱹ ᱠᱚᱲᱟ ᱜᱤᱫᱽᱨᱟᱹ ᱟᱹᱰᱤ ᱢᱚᱡᱽ ᱠᱚ ᱨᱮᱡᱟᱞᱴ ᱟᱠᱟᱫ ᱛᱟᱵᱚᱱᱟ ᱟᱹᱰᱤ ᱟᱭᱢᱟ ᱡᱟᱭᱜᱟ ᱨᱮᱜᱮ᱾ ᱚᱱᱟ ᱠᱚ ᱢᱩᱫᱽᱨᱮ ᱟᱵᱚ ᱥᱨᱟᱵᱚᱱᱤ ᱥᱚᱨᱮᱱ, ᱟᱵᱚ ᱵᱚᱱ ᱵᱟᱲᱟᱭᱟ ᱦᱟᱭᱟᱨ ᱥᱮᱠᱮᱱᱰᱟᱨᱤ ᱮᱠᱡᱟᱢ ᱨᱮ ᱥᱮ HS ᱯᱚᱨᱤᱠᱠᱷᱟ ᱨᱮ ᱱᱩᱭ ᱜᱚᱴᱟ ᱯᱚᱥᱪᱤᱢ ᱵᱟᱝᱞᱟ ᱨᱮ ᱟᱨᱴᱥ ᱛᱮ 11 ᱱᱚᱢᱵᱚᱨ ᱨᱮᱝᱠ ᱮ ᱦᱟᱹᱥᱤᱞ ᱟᱠᱟᱫ ᱛᱟᱵᱚᱱᱟ᱾ ᱢᱟᱹᱭ, ᱥᱟᱹᱜᱩᱱ ᱫᱟᱨᱟᱢ᱾ ᱦᱮᱸ᱾ ᱟᱨ ᱡᱚᱦᱟᱨ ᱜᱮ᱾ ᱦᱮᱸ, ᱥᱟᱨᱦᱟᱣ ᱜᱮ᱾ ᱤᱧ ᱯᱟᱥᱴᱟ ᱥᱮᱫ ᱠᱷᱚᱱᱟᱜ, ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱥᱟᱨᱦᱟᱣ ᱜᱮ᱾ ᱟᱢᱟᱜ ᱩᱯᱨᱩᱢ ᱞᱟᱹᱭ ᱞᱮᱛᱟᱢ, ᱚᱠᱚᱭ ᱠᱚ ᱢᱮᱱᱟᱜ ᱯᱮᱭᱟ ᱟᱨ ᱛᱤᱱᱟᱹᱜ ᱜᱟᱱ ᱦᱚᱲ, ᱜᱚ ᱵᱟᱵᱟ ᱠᱚ, ᱟᱢᱟᱜ ᱩᱯᱨᱩᱢ ᱞᱟᱹᱭ ᱞᱮᱛᱟᱢ ᱞᱟᱦᱟᱛᱮ᱾ ᱤᱧᱟᱹᱜ ᱧᱩᱛᱩᱢ ᱫᱚ ᱥᱨᱟᱵᱚᱱᱤ ᱥᱚᱨᱮᱱ᱾ ᱵᱟᱵᱟ ᱢᱮᱱᱟᱭ ᱠᱟᱫᱟ, ᱵᱟᱵᱟᱣᱟᱜ ᱧᱩᱛᱩᱢ ᱫᱚ ᱫᱩᱨᱜᱟᱪᱚᱨᱚᱱ ᱥᱚᱨᱮᱱ᱾ ᱟᱨ ᱜᱚ ᱢᱮᱱᱟᱭᱟ, ᱜᱚᱣᱟᱜ ᱧᱩᱛᱩᱢ ᱫᱚ ᱠᱮᱥᱚᱨᱤ ᱥᱚᱨᱮᱱ᱾ ᱫᱟᱫᱟ ᱢᱮᱱᱟᱭ ᱛᱟᱞᱮᱭᱟ, ᱫᱤᱫᱤ, ᱟᱞᱮ ᱫᱚ ᱯᱮ ᱵᱚᱭᱦᱟᱜ ᱟᱞᱮ ᱟᱨ ᱤᱧ᱾ ᱟᱪᱪᱷᱟ᱾ ᱟᱨ ᱟᱞᱮ ᱥᱟᱶᱛᱮ ᱟᱞᱮ ᱵᱩᱰᱤ ᱢᱮᱱᱟᱭ ᱛᱟᱞᱮᱭᱟ᱾ ᱟᱨ ᱟᱞᱮ ᱡᱷᱤ ᱢᱮᱱᱟᱭ ᱛᱟᱞᱮᱭᱟ, ᱱᱚᱰᱮ ᱜᱮ ᱛᱟᱦᱮᱱᱟᱭ᱾ ᱟᱨ ᱡᱷᱤ ᱥᱚᱸᱜᱮ, ᱢᱟᱱᱮ, ᱯᱮᱭᱟ ᱠᱩᱲᱤ ᱜᱤᱫᱽᱨᱟᱹ ᱛᱟᱭ, ᱵᱟᱨᱭᱟ ᱫᱚᱞᱮ ᱡᱟᱶᱟᱭ ᱠᱟᱜ ᱠᱤᱱᱟ, ᱢᱤᱫ ᱦᱚᱲ ᱫᱚ ᱱᱚᱰᱮ ᱜᱮ ᱛᱟᱦᱮᱱᱟ, ᱩᱱᱠᱩ ᱫᱚ ᱱᱚᱰᱮ ᱜᱮᱠᱚ ᱛᱟᱦᱮᱱ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱟᱯᱮ ᱱᱤᱛ ᱡᱚᱭᱮᱱᱴ ᱯᱷᱮᱢᱤᱞᱤ, ᱞᱟᱹᱴᱩ ᱢᱟᱨᱟᱝ ᱯᱷᱮᱢᱤᱞᱤ ᱟᱯᱮ ᱯᱮ ᱛᱟᱦᱮᱱ ᱠᱟᱱᱟ᱾ ᱟᱫᱚ ᱟᱢ ᱫᱚ ᱚᱲᱟᱜ ᱠᱚ, ᱱᱚᱜᱼᱚᱭ ᱡᱮ ᱨᱮᱡᱟᱞᱴ ᱠᱮᱜᱼᱟ, ᱢᱚᱡᱽ ᱜᱮᱢ ᱨᱮᱡᱟᱞᱴ ᱠᱟᱫᱟ ᱦᱟᱸᱜ, ᱟᱢ ᱚᱠᱟ ᱞᱮᱠᱟᱢ ᱟᱴᱠᱟᱨ ᱮᱫᱟ? ᱞᱟᱦᱟᱛᱮ ᱞᱟᱹᱭ ᱞᱮᱛᱟᱵᱚᱱ ᱢᱮ᱾ ᱟᱹᱰᱤ ᱱᱟᱯᱟᱭ ᱜᱮ, ᱡᱮ ᱤᱧ ᱚᱱᱟ ᱢᱤᱫᱴᱮᱱ ᱡᱟᱭᱜᱟᱧ ᱧᱟᱢ ᱟᱠᱟᱫᱼᱟ, ᱱᱚᱣᱟ ᱨᱟᱡᱽᱡᱚ ᱨᱮ 11ᱛᱚᱢᱚ ᱥᱛᱷᱟᱱᱤᱧ ᱚᱫᱷᱤᱠᱟᱨ ᱫᱟᱲᱮ ᱠᱟᱣᱫᱟ᱾ ᱟᱹᱰᱤ ᱨᱟᱹᱥᱠᱟᱹ ᱠᱟᱛᱷᱟ ᱜᱮ ᱱᱚᱣᱟ ᱫᱚ, ᱥᱮ ᱤᱧ ᱴᱷᱮᱱ ᱟᱹᱰᱤ ᱨᱟᱹᱥᱠᱟᱹ ᱨᱮᱱᱟᱜ, ᱥᱮ ᱥᱠᱩᱞ ᱨᱮᱦᱚᱸ ᱡᱚᱛᱚ ᱦᱚᱲ ᱜᱮ, ᱟᱭᱳ ᱵᱟᱵᱟ ᱠᱚ ᱡᱚᱛᱚ ᱜᱮ ᱟᱹᱰᱤ ᱨᱟᱹᱥᱠᱟᱹ ᱠᱟᱱᱟ ᱠᱚ ᱱᱚᱝᱠᱟ ᱱᱟᱢᱵᱟᱨ ᱧᱟᱢ ᱠᱟᱛᱮ᱾ ᱥᱠᱩᱞ ᱱᱟᱦᱟᱜ ᱮᱢ ᱞᱟᱹᱭ ᱠᱮᱫᱟ, ᱚᱠᱟ ᱥᱠᱩᱞ ᱨᱮᱱᱟᱜ ᱧᱩᱛᱩᱢ ᱞᱟᱹᱭ ᱞᱮᱛᱟᱵᱚᱱ ᱢᱮ᱾ ᱥᱠᱩᱞ ᱫᱚ ᱨᱟᱡᱚᱜᱨᱟᱢ ᱜᱟᱨᱞᱥ ᱦᱟᱭ ᱥᱠᱩᱞ, ᱟᱨ ᱡᱚᱭᱯᱩᱨ ᱵᱞᱚᱠ᱾ ᱡᱚᱭᱯᱩᱨ ᱵᱞᱚᱠ, ᱯᱚᱥᱪᱤᱢ ᱢᱮᱫᱽᱱᱤᱯᱩᱨ ᱛᱚ? ᱦᱮᱸ᱾ ᱯᱚᱥᱪᱤᱢ ᱢᱮᱫᱽᱱᱤᱯᱩᱨ᱾ ᱟᱫᱚ ᱚᱲᱟᱜ ᱠᱷᱚᱱᱟᱜ ᱵᱟᱝ, ᱥᱠᱩᱞ ᱵᱟᱸᱠᱩᱲᱟ, ᱵᱟᱸᱠᱩᱲᱟ᱾ ᱵᱟᱸᱠᱩᱲᱟ ᱰᱤᱥᱴᱨᱤᱠᱴ᱾ ᱵᱟᱸᱠᱩᱲᱟ ᱰᱤᱥᱴᱨᱤᱠᱴ᱾ ᱦᱮᱸ, ᱥᱠᱩᱞ ᱫᱚ, ᱚᱲᱟᱜ ᱫᱚ ᱯᱚᱥᱪᱤᱢ᱾ ᱚᱲᱟᱜ ᱫᱚ ᱯᱚᱥᱪᱤᱢ ᱢᱮᱫᱽᱱᱤᱯᱩᱨ, ᱢᱮᱱᱠᱷᱟᱱ ᱥᱠᱩᱞ ᱫᱚ ᱵᱟᱸᱠᱩᱲᱟ ᱰᱤᱥᱴᱨᱤᱠᱴ ᱨᱮ᱾ ᱟᱪᱪᱷᱟ, ᱟᱫᱚ ᱱᱚᱜᱼᱚᱭ ᱡᱮ ᱱᱩᱱᱟᱹᱜ ᱰᱤᱥᱴᱮᱱᱥ, ᱟᱫᱚ ᱦᱮᱡ ᱥᱮᱱ ᱠᱟᱛᱮᱢ ᱚᱞᱚᱜ ᱯᱟᱲᱦᱟᱣ ᱠᱟᱱᱟ ᱥᱮ ᱚᱸᱰᱮ ᱦᱳᱥᱴᱮᱞ ᱨᱮ ᱛᱟᱦᱮᱸ ᱠᱟᱛᱮᱢ ᱚᱞᱚᱜ ᱯᱟᱲᱦᱟᱣ ᱠᱟᱱᱟ? ᱵᱟᱝ, ᱵᱟᱝ, ᱟᱫᱚ ᱩᱱ ᱥᱟᱺᱜᱤᱧ ᱠᱷᱚᱱ ᱫᱚ ᱦᱤᱡᱩᱜ ᱪᱟᱞᱟᱜ ᱫᱚ ᱥᱚᱢᱵᱷᱚᱵ ᱵᱟᱝ ᱛᱟᱦᱮᱸ ᱠᱟᱱᱟ᱾ ᱛᱚ ᱦᱳᱥᱴᱮᱞ ᱢᱮᱱᱟᱜᱼᱟ, ᱤᱧ ᱫᱚ ᱦᱳᱥᱴᱮᱞ ᱠᱷᱚᱱ ᱜᱤᱧ ᱯᱟᱲᱦᱟᱣ ᱟᱠᱟᱱᱟ᱾ ᱦᱳᱥᱴᱮᱞ ᱠᱷᱚᱱᱮᱢ ᱯᱟᱲᱦᱟᱣ ᱟᱠᱟᱱᱟ᱾ ᱟᱪᱪᱷᱟ, ᱞᱟᱹᱭ ᱛᱟᱵᱚᱱ ᱢᱮ, ᱛᱤᱱ ᱜᱷᱟᱹᱲᱤᱡ ᱮᱢ ᱚᱞᱚᱜ ᱠᱟᱱ ᱛᱟᱦᱮᱸᱫ, ᱛᱤᱱ ᱜᱷᱟᱹᱲᱤᱡ ᱮᱢ ᱯᱟᱲᱦᱟᱜ ᱠᱟᱱ ᱛᱟᱦᱮᱸᱫ? ᱯᱟᱲᱦᱟᱣ ᱫᱚᱧ ᱯᱟᱲᱦᱟᱜ ᱠᱟᱱ ᱛᱟᱦᱮᱱ ᱜᱮᱭᱟ ᱟᱹᱰᱤ ᱜᱷᱟᱹᱲᱤᱡ ᱜᱮ᱾ ᱛᱚ ᱡᱩᱫᱤ 24 ᱜᱷᱚᱱᱴᱟ ᱢᱚᱫᱽᱫᱷᱮ ᱵᱤᱱ ᱥᱟᱵᱟ, ᱛᱚ 15 ᱜᱷᱚᱱᱴᱟ ᱜᱟᱱ ᱞᱤᱧ ᱯᱟᱲᱦᱟᱜ ᱠᱟᱱ ᱛᱟᱦᱮᱸᱱ᱾ 15 ᱜᱷᱚᱱᱴᱟ ᱜᱟᱱ᱾ ᱟᱪᱪᱷᱟ, ᱥᱟᱵᱡᱮᱠᱴ ᱠᱚ ᱚᱠᱟ ᱠᱚ ᱛᱟᱦᱮᱸ ᱠᱟᱱ ᱛᱟᱢᱟ? ᱢᱮᱱ ᱥᱟᱵᱡᱮᱠᱴ ᱫᱚ ᱵᱷᱩᱜᱳᱞ ᱛᱤᱧ᱾ ᱟᱨ ᱵᱟᱝᱞᱟ ᱤᱝᱞᱤᱥ ᱫᱚ ᱢᱮᱱᱟᱜ ᱠᱟᱜ ᱜᱮᱭᱟ, ᱥᱚᱝᱥᱠᱨᱤᱛ ᱛᱟᱦᱮᱸ ᱠᱟᱱ ᱛᱤᱧᱟ, ᱟᱨ ᱯᱷᱤᱞᱳᱥᱚᱯᱷᱤ ᱟᱨ ᱯᱷᱤᱡᱤᱠᱮᱞ ᱮᱰᱩᱠᱮᱥᱚᱱ᱾ Physical education. Number ᱛᱤᱱᱟᱹᱜ ᱮᱢ ᱧᱟᱢ ᱠᱮᱫᱟ? ᱟᱨ ᱢᱤᱫ ᱫᱷᱟᱣ ᱞᱟᱹᱭ ᱞᱮᱛᱟᱵᱚᱱ ᱢᱮ, ᱡᱚᱫᱤᱭᱳ ᱟᱭᱢᱟ ᱦᱚᱲ ᱠᱚ ᱵᱟᱲᱟᱭ ᱜᱮᱭᱟ, ᱢᱮᱱᱠᱷᱟᱱ ᱟᱢᱟᱜ ᱢᱚᱪᱟ ᱠᱷᱚᱱᱟᱜ ᱞᱟᱹᱭ ᱞᱮᱛᱟᱵᱚᱱ ᱢᱮ᱾ 486᱾ 486 ᱱᱟᱢᱵᱟᱨ ᱮᱢ ᱧᱟᱢ ᱟᱠᱟᱫᱼᱟ᱾ ᱱᱚᱜᱼᱚᱭ ᱢᱟ ᱦᱟᱸᱜ ᱟᱹᱰᱤ ᱢᱚᱡᱽ ᱮᱢ ᱯᱟᱲᱦᱟᱣᱮᱱ, ᱟᱫᱚ ᱦᱟᱯᱮᱱ ᱫᱤᱱ ᱨᱮ ᱟᱨ ᱚᱠᱟ ᱞᱮᱠᱟᱢ ᱵᱷᱟᱹᱵᱤᱛ ᱮᱫᱟ? ᱮᱨᱯᱚᱨᱮ ᱛᱚ ᱠᱚᱞᱮᱡᱽ ᱨᱮ ᱪᱟᱞᱟᱜ ᱞᱟᱜᱟᱣ ᱢᱮᱭᱟ᱾ ᱦᱮᱸ, ᱟᱫᱚ ᱞᱟᱹᱭ ᱫᱟᱹᱧ ᱡᱮ ᱱᱚᱣᱟ ᱠᱷᱚᱱᱟᱜ ᱟᱨᱦᱚᱸ ᱵᱷᱟᱜᱮ ᱡᱟᱭᱜᱟ ᱢᱤᱫᱴᱟᱝ, ᱡᱮ ᱡᱮᱦᱮᱛᱩ ᱱᱩᱱᱟᱹᱜ ᱠᱚᱥᱴᱚ ᱠᱟᱛᱮ ᱱᱚᱣᱟ ᱡᱟᱭᱜᱟᱧ ᱧᱟᱢ ᱠᱟᱜᱼᱟ, ᱛᱚ ᱟᱫᱚ ᱦᱟᱯᱮᱱ ᱫᱤᱱ ᱨᱮ ᱠᱟᱹᱴᱤᱡ ᱢᱤᱫᱴᱟᱝ ᱵᱷᱟᱜᱮ ᱡᱟᱭᱜᱟ ᱨᱮ ᱪᱟᱞᱟᱜ ᱨᱮᱱᱟᱜ ᱟᱨᱠᱤ, ᱱᱤᱡᱮᱨ ᱯᱟᱭᱮ ᱛᱤᱸᱜᱩ ᱞᱮᱠᱟ᱾ ᱚᱠᱟ ᱚᱱᱟᱨᱥ ᱨᱮ? ᱚᱱᱟᱨᱥ ᱛᱚ ᱱᱤᱥᱪᱚᱭᱮᱢ ᱧᱟᱢ ᱜᱮᱭᱟ ᱦᱟᱸᱜ, ᱟᱹᱰᱤ ᱩᱛᱟᱹᱨ ᱡᱟᱦᱟᱸᱴᱟᱜ ᱥᱟᱵᱡᱮᱠᱴ ᱜᱮᱢ ᱢᱮᱱᱟ, ᱚᱱᱟ ᱥᱟᱵᱡᱮᱠᱴ ᱨᱮᱜᱮ᱾ ᱟᱫᱚ ᱚᱠᱟ ᱥᱟᱵᱡᱮᱠᱴ ᱨᱮᱢ ᱚᱱᱟᱨᱥ ᱞᱟᱹᱜᱤᱫ ᱮᱢ ᱢᱚᱱᱮ ᱟᱠᱟᱫᱼᱟ? ᱤᱧ ᱫᱚᱧ ᱢᱚᱱᱮ ᱠᱟᱜᱼᱟ ᱡᱮ ᱵᱷᱩᱜᱳᱞ ᱤᱧ ᱚᱱᱟᱨᱥᱟ, ᱚᱱᱟ ᱯᱟᱥᱟᱯᱟᱥᱤ ᱱᱟᱨᱥᱤᱝ ᱤᱧ ᱠᱚᱨᱟᱣᱟ᱾ ᱵᱷᱩᱜᱳᱞ ᱮᱢ ᱚᱱᱟᱨᱥᱟ, ᱯᱟᱥᱟᱯᱟᱥᱤ ᱱᱟᱨᱥᱤᱝ ᱮᱢ ᱠᱚᱨᱟᱣᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱚᱱᱟ ᱛᱟᱭᱱᱚᱢ ᱵᱷᱩᱜᱳᱞ ᱚᱱᱟᱨᱥ ᱠᱟᱛᱮ ᱱᱤᱛ ᱢᱟ ᱧᱮᱞᱚᱜ ᱠᱟᱱᱟ ᱡᱮ ᱡᱟᱦᱟᱸᱭ ᱠᱚ ᱵᱤᱮ ᱠᱟᱫᱟ ᱠᱚ, ᱮᱢᱮ ᱠᱟᱫᱟ ᱠᱚ, ᱥᱮ ᱵᱤᱮᱰ ᱠᱟᱫᱟ ᱠᱚ, ᱱᱚᱝᱠᱟ ᱚᱠᱟ ᱞᱮᱠᱟᱢ ᱵᱷᱟᱹᱵᱤᱛ ᱮᱫᱟ? ᱦᱟᱭᱟᱨ ᱮᱰᱩᱠᱮᱥᱚᱱ ᱵᱟᱠᱷᱨᱟ ᱛᱮ ᱪᱮᱫ ᱞᱮᱠᱟᱢ ᱵᱷᱟᱹᱵᱤᱭᱮᱫᱼᱟ? ᱢᱟᱱᱮ ᱤᱧ ᱫᱚ ᱤᱪᱪᱷᱟᱹ ᱢᱮᱱᱟᱜ ᱛᱤᱧᱟᱹ ᱡᱮ ᱤᱧ ᱦᱚᱧ ᱠᱚᱨᱟᱣᱟ ᱱᱚᱝᱠᱟ ᱢᱤᱫᱴᱟᱝ, ᱢᱟᱱᱮ ᱵᱷᱩᱜᱳᱞ ᱱᱤᱭᱮᱧ ᱯᱟᱲᱦᱟᱣᱟ ᱥᱮ ᱟᱨᱦᱚᱸ ᱵᱷᱩᱜᱳᱞ ᱱᱤᱭᱮᱧ ᱞᱟᱦᱟ ᱪᱟᱞᱟᱜᱼᱟ ᱟᱨᱠᱤ᱾ ᱦᱮᱸ, ᱦᱮᱸ᱾ ᱦᱟᱯᱮᱱ ᱫᱤᱱ ᱨᱮ ᱛᱟᱦᱞᱮ, ᱟᱫᱚ ᱦᱟᱯᱮᱱ ᱫᱤᱱ ᱨᱮ ᱪᱮᱫ ᱞᱮᱠᱟᱢ ᱩᱭᱦᱟᱹᱨ ᱵᱷᱟᱹᱵᱤᱛ ᱮᱫᱟ? ᱢᱟᱱᱮ ᱪᱤᱞᱤᱢ ᱦᱩᱭᱩᱜᱼᱟ, ᱪᱤᱞᱤᱢ ᱡᱩᱛᱩᱜ ᱞᱟᱹᱜᱤᱫ ᱮᱢ ᱢᱚᱱᱮ ᱠᱟᱜᱼᱟ? ᱟᱯᱟᱛᱚᱛᱚ ᱡᱮᱦᱮᱛᱩ ᱵᱷᱩᱜᱳᱞ ᱤᱧ ᱯᱟᱲᱦᱟᱜ ᱠᱟᱱᱟ, ᱟᱨ ᱯᱟᱥᱟᱯᱟᱥᱤ ᱱᱟᱨᱥᱤᱝ ᱦᱚᱸ, ᱟᱫᱚᱧ ᱞᱟᱹᱭᱫᱟ ᱡᱮ ᱢᱟᱱᱮ ᱱᱟᱨᱥᱤᱝ ᱡᱮᱦᱮᱛᱩᱧ ᱠᱚᱨᱟᱣ ᱮᱫᱟ, ᱡᱩᱫᱤᱧ ᱫᱟᱲᱮᱭᱟᱜ ᱠᱷᱟᱱ ᱟᱨᱠᱤ ᱱᱟᱨᱥᱤᱝ ᱤᱧ ᱠᱚᱨᱟᱣᱟ, ᱟᱫᱚ ᱡᱩᱫᱤ ᱜᱤᱧ ᱧᱟᱢᱟ ᱦᱟᱸᱜ, ᱟᱫᱚ ᱵᱷᱟᱜᱮ ᱟᱨᱦᱚᱸ ᱵᱷᱩᱜᱳᱞ ᱤᱭᱟᱹᱧ ᱧᱮᱞᱟ ᱟᱨᱠᱤ᱾ ᱟᱪᱪᱷᱟ᱾ ᱢᱟᱱᱮ ᱯᱨᱚᱛᱷᱚᱢ ᱱᱤᱡᱮᱨ ᱯᱟᱭᱮ ᱛᱤᱸᱜᱩ ᱞᱮᱠᱟ ᱠᱤᱪᱷᱩ ᱧᱮᱞ ᱦᱩᱭᱩᱜᱼᱟ ᱛᱚ᱾ ᱟᱪᱪᱷᱟ, ᱞᱟᱹᱭ ᱛᱟᱵᱚᱱ ᱟᱢ ᱜᱚᱜᱚ ᱵᱟᱵᱟ ᱪᱮᱫ ᱠᱤᱱ ᱪᱤᱠᱟᱹᱭᱟ? ᱜᱚ ᱵᱟᱵᱟ ᱚᱲᱟᱜ ᱨᱮᱜᱮ ᱢᱮᱱᱟᱜ ᱠᱤᱱᱟ ᱮᱠᱷᱚᱱ ᱫᱚ᱾ ᱟᱪᱪᱷᱟ᱾ ᱟᱨ ᱠᱟᱹᱢᱤ ᱠᱚᱫᱚ? ᱵᱟᱵᱟ ᱫᱚ ᱢᱟ, ᱟᱞᱮᱭᱟᱜ ᱦᱚᱸ ᱠᱤᱪᱷᱩ ᱪᱟᱥ ᱢᱮᱱᱟᱜᱼᱟ, ᱦᱚᱲᱟᱜ ᱠᱚᱦᱚᱸ ᱠᱟᱹᱢᱤ ᱞᱮ ᱪᱟᱞᱟᱣ ᱵᱟᱲᱟ ᱛᱟᱦᱮᱱᱟ᱾ ᱟᱪᱪᱷᱟ, ᱟᱪᱪᱷᱟ᱾ ᱦᱮᱸ ᱛᱚ, ᱟᱫᱚ ᱱᱚᱜᱼᱚᱭ ᱡᱮ ᱟᱢ ᱵᱟᱨ ᱥᱮᱫ ᱮᱢ ᱢᱚᱱᱮᱭᱮᱫ ᱛᱟᱵᱚᱱᱟ ᱡᱮ ᱱᱟᱨᱥᱤᱝ ᱦᱚᱸᱢ ᱠᱚᱨᱟᱣᱟ, ᱥᱟᱶ ᱥᱟᱶᱛᱮ ᱵᱷᱩᱜᱳᱞ ᱦᱚᱸᱢ ᱚᱱᱟᱨᱥᱟ, ᱟᱫᱚ ᱟᱢᱟᱜ ᱮᱴᱠᱮᱴᱚᱬᱮ ᱵᱟᱝ ᱦᱩᱭᱩᱜᱼᱟ? ᱢᱤᱫ ᱥᱮᱫ ᱛᱮ ᱡᱩᱫᱤ ᱟᱢ ᱱᱚᱜᱼᱚᱭ ᱢᱟ ᱵᱷᱟᱹᱞᱤ ᱜᱮ ᱱᱟᱢᱵᱟᱨ ᱢᱮᱱᱟᱜ ᱛᱟᱢ, ᱟᱫᱚ ᱚᱱᱟ ᱨᱮᱜᱮ ᱡᱩᱫᱤ ᱵᱷᱩᱜᱳᱞ ᱛᱮᱜᱮ ᱵᱷᱟᱹᱞᱤ ᱠᱚᱡ ᱛᱮᱢ ᱯᱟᱲᱦᱟᱣ ᱠᱮᱭᱟ, ᱱᱚᱣᱟ ᱚᱠᱟ ᱞᱮᱠᱟᱢ ᱩᱭᱦᱟᱹᱨᱮᱫᱼᱟ? ᱟᱫᱚ ᱵᱷᱟᱹᱵᱤ ᱢᱟᱧ ᱵᱷᱟᱹᱵᱤ ᱟᱠᱟᱫ, ᱟᱫᱚᱧ ᱪᱮᱥᱴᱟᱭᱟ ᱟᱨᱠᱤ ᱡᱮ ᱥᱟᱢᱞᱟᱣ ᱨᱮᱱᱟᱜ᱾ ᱵᱟᱝ? ᱱᱤᱛᱚᱜ ᱰᱤᱥᱴᱟᱵ ᱵᱟᱝ ᱦᱩᱭᱩᱜ ᱛᱟᱢᱟ, ᱢᱟᱱᱮ ᱵᱟᱨ ᱥᱮᱫ ᱯᱟᱲᱦᱟᱣ, ᱱᱟᱨᱥᱤᱝ ᱦᱚᱸᱛᱚ ᱟᱢ ᱮᱴᱮᱱᱰ ᱞᱟᱜᱟᱣ ᱢᱮᱭᱟ, ᱡᱟᱦᱟᱸᱴᱟᱜ ᱠᱳᱨᱥ ᱜᱮ ᱦᱟᱸᱜ ᱮᱢ ᱠᱚᱨᱟᱣᱟ, ᱚᱱᱛᱮ ᱦᱚᱸ ᱯᱟᱲᱦᱟᱜ ᱞᱟᱜᱟᱣ ᱢᱮᱭᱟ, ᱴᱟᱭᱤᱢ ᱮᱢ ᱞᱟᱜᱟᱣ ᱢᱮᱭᱟ, ᱚᱱᱟ ᱥᱟᱶ ᱥᱟᱶᱛᱮ ᱠᱚᱞᱮᱡᱽ ᱦᱚᱸ ᱠᱚᱨᱟᱣ ᱞᱟᱜᱟᱣ ᱢᱮᱭᱟ, ᱦᱮᱸ ᱵᱟᱝ? ᱦᱮᱸ᱾ ᱟᱫᱚ ᱱᱚᱣᱟ ᱰᱤᱥᱴᱟᱵᱚᱜ ᱞᱮᱠᱟ ᱵᱟᱢ ᱵᱩᱡᱷᱟᱹᱣ ᱮᱫᱟ? ᱢᱟᱱᱮ ᱟᱹᱭᱠᱟᱹᱣ ᱫᱚᱧ ᱟᱹᱭᱠᱟᱹᱣᱮᱫ ᱜᱮᱭᱟ ᱚᱱᱠᱟ, ᱟᱫᱚ ᱪᱮᱥᱴᱟᱭᱟᱹᱧ ᱥᱟᱢᱞᱟᱣ ᱟᱨᱠᱤ᱾ ᱥᱟᱢᱞᱟᱣ ᱨᱮᱱᱟᱜ᱾ ᱴᱷᱤᱠ ᱟᱪᱷᱮ, ᱟᱢ ᱱᱚᱣᱟ ᱵᱷᱟᱵᱤ ᱛᱟᱵᱚᱱ ᱢᱮ, ᱦᱚᱲ ᱠᱚᱴᱷᱮᱱ ᱟᱨᱚ ᱡᱩᱠᱛᱤ ᱵᱩᱫᱽᱫᱷᱤ ᱦᱟᱛᱟᱣ ᱛᱟᱵᱚᱱ ᱢᱮ, ᱟᱨ ᱱᱟᱯᱟᱭ ᱚᱠᱚᱡ ᱛᱮ ᱯᱟᱲᱦᱟᱜ ᱢᱮ᱾ ᱮᱨᱯᱚᱨᱮ ᱟᱢ ᱞᱟᱹᱭ ᱛᱟᱵᱚᱱ ᱢᱮ, ᱟᱢ ᱠᱷᱚᱱᱟᱜ ᱡᱟᱦᱟᱸᱭ ᱞᱟᱹᱴᱩ ᱢᱮᱱᱟᱜ ᱠᱤᱱ, ᱱᱩᱠᱤᱱ ᱪᱮᱫ ᱠᱤᱱ ᱪᱤᱠᱟᱹᱭᱮᱫᱟ? ᱫᱤᱫᱤ ᱦᱚᱸ ᱚᱲᱟᱜ ᱨᱮᱜᱮ ᱢᱮᱱᱟᱭᱟ, ᱫᱟᱫᱟ ᱦᱚᱸ᱾ ᱫᱤᱫᱤ ᱫᱚ ᱠᱚᱞᱮᱡᱽ ᱨᱮ ᱯᱟᱲᱦᱟᱜ ᱠᱟᱱᱟᱭ, ᱥᱮᱠᱮᱱᱰ ᱤᱭᱟᱨ᱾ ᱟᱨ ᱫᱟᱫᱟ ᱫᱚ? ᱟᱨ ᱫᱟᱫᱟ ᱦᱚᱸ HS ᱮ ᱮᱢ ᱠᱟᱫ ᱛᱟᱦᱮᱱᱟ, ᱟᱫᱚ ᱱᱮᱛᱟᱨ ᱫᱚ ᱵᱟᱭ ᱯᱟᱲᱦᱟᱣᱮᱫᱟ ᱟᱨᱠᱤ᱾ ᱵᱟᱹᱜᱤ ᱵᱟᱲᱟ ᱟᱠᱟᱫᱟᱭ? ᱵᱟᱵᱟ ᱥᱟᱶᱛᱮ ᱠᱟᱹᱢᱤᱭᱟᱭ ᱟᱨ ᱯᱷᱩᱴᱵᱚᱞ ᱠᱷᱮᱞ ᱛᱟᱦᱮᱱᱟᱭ, ᱠᱷᱮᱞ ᱠᱚ ᱪᱟᱞᱟᱜ ᱛᱟᱦᱮᱱᱟ᱾ ᱟᱪᱪᱷᱟ, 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 ᱴᱷᱤᱠ ᱜᱮᱭᱟ᱾ ᱛᱟᱦᱚᱞᱮ ᱠᱷᱟᱱ ᱟᱢ ᱫᱚ ᱦᱟᱸᱜ ᱮᱢ ᱵᱷᱟᱹᱵᱤ ᱠᱟᱫᱟ ᱱᱟᱨᱥᱤᱝ ᱠᱚᱨᱟᱣ ᱥᱟᱶ ᱥᱟᱶᱛᱮ ᱵᱷᱩᱜᱳᱞ ᱥᱮ ᱡᱤᱭᱳᱜᱨᱟᱯᱷᱤ ᱚᱱᱟᱨᱥ ᱨᱮᱱᱟᱜ ᱦᱚᱸ᱾ ᱦᱟᱯᱮᱱ ᱫᱤᱱ ᱨᱮ ᱟᱢ ᱢᱤᱫᱴᱮᱱ ᱛᱚ ᱜᱳᱞ ᱴᱷᱤᱠ ᱞᱟᱜᱟᱣ ᱢᱮᱭᱟ, ᱦᱚᱭᱛᱚ ᱱᱟᱨᱥ ᱱᱤᱭᱮ ᱛᱮᱢ ᱠᱚᱨᱟᱣᱟ ᱟᱨ ᱵᱟᱝᱠᱷᱟᱱ ᱫᱚ ᱟᱢᱮᱢ ᱢᱟᱪᱮᱛᱟᱹᱱᱤᱭᱟ᱾ ᱚᱠᱟᱴᱟᱜ ᱮᱢ ᱠᱩᱥᱤᱭᱟᱜ ᱠᱟᱱᱟ ᱡᱟᱹᱥᱛᱤ? ᱦᱮᱸ᱾ ᱥᱮ ᱢᱟᱱᱮ ᱢᱟᱪᱮᱫ ᱜᱤᱧ ᱠᱩᱥᱤᱭᱟᱜ ᱠᱟᱱᱟ ᱡᱟᱹᱥᱛᱤ ᱟᱨᱠᱤ᱾ ᱢᱟᱪᱮᱛᱟᱹᱱᱤ ᱜᱮ ᱡᱟᱹᱥᱛᱤᱢ ᱠᱩᱥᱤᱭᱟᱜ ᱠᱟᱱᱟ᱾ ᱟᱨ ᱱᱚᱜᱼᱚᱭ ᱡᱮ ᱱᱩᱱᱟᱹᱜ ᱢᱚᱡᱮᱢ ᱨᱮᱡᱟᱞᱴ ᱠᱮᱫᱟ, ᱛᱟᱦᱚᱞᱮ ᱠᱷᱟᱱ ᱫᱚ ᱦᱟᱯᱮᱱ ᱫᱤᱱ ᱨᱮ ᱡᱟᱦᱟᱸᱭ ᱠᱚ HS ᱠᱚᱠᱚ ᱮᱢᱟ ᱥᱮ ᱢᱟᱫᱽᱫᱷᱚᱢᱤᱠ ᱠᱚᱠᱚ ᱮᱢ ᱮᱫᱟ ᱥᱮ ᱠᱚ ᱯᱟᱲᱦᱟᱜ ᱠᱟᱱᱟ, ᱱᱩᱠᱩ ᱵᱟᱠᱷᱨᱟ ᱛᱮ ᱟᱢᱟᱜ ᱪᱮᱫ ᱫᱤᱥ ᱦᱩᱫᱤᱥ ᱥᱟᱸᱫᱮᱥ ᱪᱮᱫ ᱮᱢ ᱮᱢᱟ ᱠᱚᱣᱟ? ᱡᱮ ᱱᱚᱣᱟ ᱜᱮ ᱥᱟᱸᱫᱮᱥ ᱤᱧ ᱮᱢᱟ ᱠᱚᱣᱟ ᱡᱮ ᱢᱚᱸᱡᱽ ᱛᱮ ᱯᱟᱲᱦᱟᱜ ᱛᱟᱵᱚᱱ ᱯᱮ, ᱟᱨᱦᱚᱸ ᱞᱟᱦᱟ ᱪᱟᱞᱟᱜ ᱛᱟᱵᱚᱱ ᱯᱮ᱾ ᱟᱵᱚ ᱦᱚᱸ ᱥᱟᱱᱛᱟᱲ ᱜᱤᱫᱽᱨᱟᱹ ᱦᱚᱸᱛᱚ ᱪᱟᱹᱭᱟ ᱡᱟᱭᱜᱟ᱾ ᱮᱠᱟᱞ, ᱮᱠᱟᱞ, ᱮᱠᱟᱞ᱾ ᱛᱚ ᱢᱚᱸᱡᱽ ᱛᱮ ᱯᱟᱲᱦᱟᱜ ᱛᱟᱵᱚᱱ ᱯᱮ᱾ ᱟᱨ ᱱᱚᱜᱼᱚᱭ ᱡᱮ ᱚᱞᱚᱜ ᱯᱟᱲᱦᱟᱜ ᱨᱮ ᱱᱩᱱᱟᱹᱜ ᱢᱚᱡᱽ ᱢᱤᱫᱴᱮᱱ ᱮᱢ ᱨᱮᱡᱟᱞᱴ ᱠᱮᱫᱟ HS ᱞᱮᱠᱟᱱ ᱡᱟᱭᱜᱟ ᱨᱮ, ᱟᱫᱚ ᱱᱚᱣᱟ ᱨᱮ ᱡᱚᱛᱚ ᱠᱷᱚᱱᱟᱜ ᱡᱟᱦᱟᱸ ᱥᱟᱸᱜᱮ ᱜᱚᱲᱚ ᱚᱠᱚᱭ ᱠᱚ ᱮᱢᱟᱫ ᱢᱮᱭᱟ, ᱚᱠᱚᱭ ᱠᱚ ᱮᱢ ᱠᱟᱫ ᱢᱮᱭᱟ ᱱᱚᱣᱟ ᱚᱞᱚᱜ ᱯᱟᱲᱦᱟᱜ ᱨᱮ ᱜᱚᱲᱚ ᱜᱚᱯᱚᱲᱚ? ᱚᱲᱟᱜ ᱦᱚᱲ ᱛᱚ ᱵᱚᱴᱷᱮ ᱜᱮ, ᱜᱚᱜᱚ ᱵᱟᱵᱟ ᱥᱠᱩᱞ ᱨᱮᱱ, ᱟᱨᱦᱚᱸ MKCC ᱨᱮᱭᱟᱜ ᱠᱳᱪᱤᱝ ᱤᱧ ᱯᱟᱲᱦᱟᱣ ᱠᱚᱜ ᱛᱟᱦᱮᱱᱟ, ᱚᱸᱰᱮ ᱦᱚᱸ ᱟᱹᱰᱤ ᱜᱟᱱ ᱠᱚ ᱥᱟᱦᱟᱡᱽᱡᱚ ᱠᱤᱫᱤᱧᱟ᱾ ᱟᱨ ᱵᱳᱭ ᱠᱚ ᱵᱟᱝ ᱛᱟᱦᱮᱸ ᱨᱮᱛᱚ ᱮᱢ ᱞᱮᱫ ᱛᱟᱦᱮᱱᱟ ᱠᱚ ᱥᱮᱨ ᱛᱟᱠᱚ ᱯᱟᱲᱦᱟᱣ ᱡᱚᱱᱱᱮ᱾ ᱯᱟᱲᱦᱟᱣ ᱡᱚᱱᱱᱮ᱾ ᱯᱟᱨᱥᱚᱱᱟᱞ ᱦᱤᱥᱟᱹᱵᱮ ᱠᱚ ᱮᱢ ᱠᱮᱫ ᱛᱟᱦᱮᱱᱟ, ᱦᱮᱸ᱾ ᱦᱳᱥᱴᱮᱞ ᱨᱮ, ᱟᱢ ᱢᱟ ᱦᱳᱥᱴᱮᱞ ᱨᱮᱢ ᱛᱟᱦᱮᱸ ᱠᱟᱱᱟ, ᱦᱳᱥᱴᱮᱞ ᱨᱮᱢᱟ ᱦᱟᱸᱜ ᱟᱭᱢᱟ ᱡᱟᱭᱜᱟ ᱨᱮᱜᱮ ᱱᱟᱯᱟᱭ ᱯᱟᱲᱦᱟᱣ ᱦᱩᱭᱩᱜᱼᱟ, ᱢᱮᱱᱠᱷᱟᱱ ᱟᱹᱰᱤ ᱟᱭᱢᱟ ᱡᱟᱭᱜᱟ ᱨᱮᱜᱮ ᱢᱚᱡᱽ ᱵᱟᱝ ᱯᱟᱲᱦᱟᱣ ᱦᱩᱭᱩᱜᱼᱟ᱾ ᱟᱫᱚ ᱱᱚᱰᱮᱱᱟᱜ ᱟᱯᱮᱭᱟᱜ ᱦᱳᱥᱴᱮᱞ ᱨᱮ ᱚᱠᱟ ᱞᱮᱠᱟ ᱯᱟᱲᱦᱟᱣ ᱦᱩᱭᱩᱜ ᱠᱟᱱ ᱛᱟᱦᱮᱸᱫ? ᱯᱟᱲᱦᱟᱣ ᱨᱮᱱᱟᱜ ᱯᱚᱨᱤᱵᱮᱥ ᱪᱮᱫ ᱞᱮᱠᱟ? ᱯᱟᱲᱦᱟᱣ ᱨᱮᱱᱟᱜ ᱯᱚᱨᱤᱵᱮᱥ ᱫᱚ ᱴᱷᱤᱠ ᱜᱮᱭᱟ᱾ ᱟᱫᱚ ᱟᱞᱮ ᱫᱚ ᱦᱳᱥᱴᱮᱞ ᱨᱮᱫᱚ, ᱢᱟᱱᱮ ᱦᱳᱥᱴᱮᱞ ᱫᱚ ᱵᱟᱠᱚ ᱦᱤᱡᱩᱜ ᱛᱟᱦᱮᱱᱟ, ᱵᱟᱭᱨᱮ ᱞᱮ ᱪᱟᱞᱟᱜ ᱛᱟᱦᱮᱱᱟ ᱠᱳᱪᱤᱝ ᱟᱨᱠᱤ ᱟᱞᱮ ᱫᱚ᱾ ᱟᱪᱪᱷᱟ᱾ ᱟᱫᱚ ᱫᱤᱫᱤᱢᱩᱱᱤ ᱠᱟᱹᱴᱤᱡ ᱜᱟᱭᱤᱰ ᱨᱮᱠᱚ ᱫᱚᱦᱚ ᱞᱮ ᱛᱟᱦᱮᱱᱟ ᱡᱮ ᱯᱟᱲᱦᱟᱜ ᱫᱩᱲᱩᱵ ᱦᱩᱭᱩᱜᱼᱟ᱾ ᱢᱟᱱᱮ ᱥᱚᱵ ᱥᱚᱢᱚᱭ ᱫᱟᱹᱲ ᱵᱟᱲᱟ ᱞᱮᱠᱷᱟᱱ ᱦᱟᱱᱟ ᱨᱩᱢ ᱱᱚᱣᱟ ᱨᱩᱢ ᱚᱱᱠᱟ ᱫᱚ ᱵᱟᱝ ᱜᱟᱱᱚᱜᱼᱟ᱾ ᱯᱟᱲᱦᱟᱣ ᱦᱩᱭᱩᱜᱼᱟ, ᱥᱠᱩᱞ ᱧᱩᱛᱩᱢ ᱫᱚᱦᱚ ᱦᱩᱭᱩᱜᱼᱟ᱾ ᱟᱨᱠᱤ ᱥᱚᱵ ᱥᱚᱢᱚᱭ ᱜᱟᱭᱤᱰ ᱨᱮᱠᱚ ᱫᱚᱦᱚᱭᱮᱫ ᱞᱮ ᱛᱟᱦᱮᱱᱟ᱾ ᱥᱚᱵ ᱥᱚᱢᱚᱭ ᱜᱟᱭᱤᱰ ᱨᱮ᱾ ᱚᱸᱰᱮ ᱢᱟ ᱦᱟᱸᱜ ᱥᱟᱢᱮᱞᱟᱭ ᱛᱮᱯᱮ ᱯᱟᱲᱦᱟᱜ ᱠᱟᱱ ᱛᱟᱦᱮᱸᱫ, ᱢᱟᱱᱮ ᱫᱤᱠᱩ ᱜᱤᱫᱽᱨᱟᱹ ᱦᱚᱸᱠᱚ ᱛᱟᱦᱮᱸ ᱠᱟᱱᱟ, ᱦᱚᱲ ᱜᱤᱫᱽᱨᱟᱹ ᱦᱚᱸᱠᱚ ᱛᱟᱦᱮᱸ ᱠᱟᱱᱟ᱾ ᱟᱫᱚ ᱮᱴᱟᱜ ᱮᱴᱟᱜ ᱜᱤᱫᱽᱨᱟᱹ ᱠᱚᱣᱟᱜ ᱨᱮᱡᱟᱞᱴ ᱚᱠᱟ ᱞᱮᱠᱟ ᱚᱱᱟ ᱥᱠᱩᱞ ᱨᱮ? ᱢᱮᱱᱟᱜ ᱠᱚᱣᱟ ᱟᱹᱰᱤ ᱟᱭᱢᱟ ᱜᱤᱫᱽᱨᱟᱹ ᱜᱮ ᱚᱸᱰᱮ ᱫᱚ᱾ ᱟᱫᱚ ᱟᱞᱮ ᱥᱟᱶ ᱛᱮᱫᱚ ᱫᱤᱠᱩ ᱜᱤᱫᱽᱨᱟᱹ ᱛᱟᱦᱮᱸ ᱠᱟᱱᱟ ᱠᱚ, ᱟᱫᱚ ᱩᱱᱠᱩ ᱫᱚ ᱵᱟᱹᱜᱤ ᱠᱟᱫᱟ ᱠᱚ, ᱵᱟᱠᱚ ᱦᱮᱡ ᱠᱟᱱᱟ ᱯᱚᱨᱤᱠᱠᱷᱟ ᱮᱢ᱾ ᱟᱞᱮ ᱦᱚᱲ ᱜᱤᱫᱽᱨᱟᱹ ᱜᱮᱞᱮ ᱛᱟᱦᱮᱸ ᱠᱟᱱᱟ 20 ᱡᱚᱱ᱾ ᱟᱞᱮ ᱠᱞᱟᱥ ᱨᱮ᱾ ᱛᱤᱱᱟᱹᱜ ᱜᱟᱱ ᱯᱮ ᱛᱟᱦᱮᱸ ᱠᱟᱱᱟ? ᱟᱞᱮ ᱫᱚ 20 ᱡᱚᱱ ᱞᱮ ᱛᱟᱦᱮᱸ ᱠᱟᱱᱟ᱾ ᱮᱠᱷᱮᱱ ᱥᱟᱱᱛᱟᱲ ᱜᱤᱫᱽᱨᱟᱹ ᱜᱮ? ᱦᱮᱸ᱾ ᱮᱠᱷᱮᱱ ᱥᱟᱱᱛᱟᱲ ᱜᱤᱫᱽᱨᱟᱹ ᱜᱮ᱾ ᱟᱪᱪᱷᱟ, ᱟᱹᱰᱤ ᱱᱟᱯᱟᱭ᱾ ᱟᱨ ᱟᱢᱟᱜ ᱦᱟᱯᱮᱱ ᱫᱤᱱ ᱟᱹᱰᱤ ᱱᱟᱯᱟᱭ ᱚᱠᱚᱡ ᱛᱮ ᱠᱟᱴᱟᱜ ᱢᱟ, ᱟᱨ ᱱᱚᱝᱠᱟ ᱜᱮ ᱯᱟᱲᱦᱟᱣ ᱤᱫᱤ ᱢᱮ᱾ ᱢᱮᱱᱠᱷᱟᱱ ᱤᱧ ᱯᱟᱥᱴᱟ ᱥᱮᱫ ᱠᱷᱚᱱᱟᱜ ᱢᱤᱫᱴᱮᱱ ᱢᱮᱱ, ᱚᱱᱟ ᱫᱚ ᱦᱩᱭᱩᱜ ᱠᱟᱱᱟ, ᱟᱢᱟᱜ ᱜᱳᱞ ᱴᱷᱤᱠ ᱛᱟᱢ, ᱟᱢᱟᱜ ᱮᱢ ᱴᱷᱤᱠ ᱛᱟᱢ, ᱡᱮ ᱟᱢ ᱚᱠᱟᱴᱟᱜ ᱛᱮᱢ ᱯᱟᱲᱦᱟᱜᱼᱟ᱾ ᱵᱟᱠᱷᱟᱱ ᱦᱟᱱᱛᱮ ᱱᱟᱛᱮ ᱱᱤᱛᱟᱜ ᱡᱟᱦᱟᱸᱢ ᱨᱮᱡᱟᱞᱴ ᱟᱠᱟᱫᱟ, ᱚᱱᱟ ᱦᱚᱭᱛᱳ ᱦᱟᱯᱮᱱ ᱫᱤᱱ ᱨᱮ ᱦᱟᱱᱛᱮ ᱱᱟᱛᱮᱜᱼᱟ᱾ ᱟᱢ ᱴᱷᱤᱠ ᱵᱟᱢ ᱴᱷᱤᱠ ᱫᱟᱲᱮᱭᱟᱜᱼᱟ ᱡᱮ ᱚᱠᱟᱴᱟᱜ ᱛᱤᱧ ᱯᱟᱲᱦᱟᱜᱼᱟ, ᱚᱠᱟᱴᱟᱜ ᱛᱮ ᱵᱟᱢ ᱯᱟᱲᱦᱟᱜᱼᱟ᱾ ᱥᱮ ᱱᱤᱨᱫᱤᱥᱴᱚ ᱟᱵᱚᱣᱟᱜ ᱪᱟᱹᱠᱨᱤ ᱵᱟᱹᱠᱨᱤ ᱢᱤᱫᱴᱮᱱ ᱞᱚᱠᱠᱷᱚ ᱛᱟᱦᱮᱱ ᱛᱟᱵᱚᱱᱟ, ᱱᱚᱣᱟ ᱠᱚ ᱠᱷᱚᱱᱮᱢ ᱦᱟᱱᱛᱮ ᱱᱟᱛᱮᱜᱼᱟ, ᱫᱤᱥᱟᱹ ᱦᱟᱨᱟᱜᱼᱟ᱾ ᱟᱨ ᱢᱩᱪᱟᱹᱫ ᱨᱮ ᱥᱟᱱᱟᱢ ᱧᱮᱧᱮᱞᱤᱭᱟᱹ ᱠᱚ ᱪᱮᱫ ᱮᱢ ᱢᱮᱛᱟ ᱠᱚᱣᱟ? ᱪᱮᱫ ᱫᱤᱥ ᱦᱩᱫᱤᱥ ᱮᱢ ᱮᱢᱟ ᱠᱚᱣᱟ? ᱚᱞᱚᱜ ᱯᱟᱲᱦᱟᱜ ᱞᱟᱹᱭᱛᱮ ᱪᱮᱫ ᱫᱤᱥ ᱦᱩᱫᱤᱥ ᱮᱢ ᱮᱢᱟ ᱠᱚᱣᱟ? ᱦᱮᱸ, ᱪᱮᱥᱴᱟ ᱛᱟᱵᱚᱱ ᱯᱮ, ᱠᱟᱨᱚᱱ ᱥᱟᱱᱛᱟᱲ ᱦᱚᱯᱚᱱ ᱫᱚ ᱟᱹᱰᱤ ᱛᱟᱭᱱᱚᱢ ᱨᱮᱜᱮ ᱢᱮᱱᱟᱜ ᱵᱚᱱᱟ ᱯᱟᱲᱦᱟᱣ ᱥᱮᱫ ᱛᱮᱫᱚ᱾ ᱟᱫᱚ ᱪᱮᱥᱴᱟᱭ ᱛᱟᱵᱚᱱ ᱯᱮ ᱢᱟᱲᱟᱝ ᱥᱮᱫ ᱪᱟᱞᱟᱜ ᱟᱨᱦᱚᱸ, ᱚᱱᱟᱜᱤᱧ ᱞᱟᱹᱭᱟ᱾ ᱟᱪᱪᱷᱟ, ᱟᱪᱪᱷᱟ᱾ ᱪᱮᱥᱴᱟ ᱞᱮᱠᱷᱟᱱ ᱟᱵᱚ ᱦᱚᱸᱵᱚᱱ ᱫᱟᱲᱮᱭᱟᱜ ᱜᱮᱭᱟ᱾ ᱟᱵᱚ ᱦᱚᱸᱵᱚᱱ ᱫᱟᱲᱮᱭᱟᱜ ᱜᱮᱭᱟ᱾ ᱟᱹᱰᱤ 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 ᱥᱟᱨᱦᱟᱣ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ᱾ ᱟᱨ ᱢᱟ ᱮᱱᱠᱷᱟᱱ ᱡᱚᱦᱟᱨ ᱜᱮ᱾ ᱦᱮᱸ, ᱡᱚᱦᱟᱨ ᱜᱮ᱾